ᱚᱧᱡᱚᱞᱤ ᱥᱚᱨᱮᱱ᱾ ᱚᱧᱡᱚᱞᱤ ᱥᱚᱨᱮᱱ᱾ ᱟᱹᱛᱩ ᱫᱚ? ᱫᱟᱫᱚᱰᱤᱦᱟᱹ᱾ ᱛᱚ, ᱮᱱᱮᱡ ᱨᱮ ᱨᱟᱹᱥᱠᱟᱹᱢ ᱧᱟᱢ ᱠᱮᱜᱼᱟ ᱪᱮ ᱯᱨᱟᱭᱤᱡᱽ ᱧᱟᱢ ᱠᱟᱛᱮ ᱨᱟᱹᱥᱠᱟᱹᱢ ᱵᱩᱡᱷᱟᱹᱣ ᱠᱮᱜᱼᱟ? ᱮᱱᱮᱡ ᱟᱛᱮ ᱦᱚᱸ ᱨᱟᱹᱥᱠᱟᱹᱧ ᱵᱩᱡᱷᱟᱹᱣ ᱠᱮᱜᱼᱟ ᱟᱨ ᱯᱨᱟᱭᱤᱡᱽ ᱧᱟᱢ ᱟᱛᱮ ᱦᱚᱸ ᱨᱟᱹᱥᱠᱟᱹᱧ ᱵᱩᱡᱷᱟᱹᱣ ᱠᱮᱜᱼᱟ᱾ ᱡᱟ ᱦᱳ, ᱟᱹᱰᱤ ᱟᱹᱰᱤ ᱥᱟᱨᱦᱟᱣ᱾ ᱡᱮᱛᱮᱭᱟᱜ ᱛᱮ ᱨᱟᱹᱥᱠᱟᱹ ᱮᱱᱛᱮ ᱥᱮᱠᱮᱱᱰ ᱯᱨᱟᱭᱤᱡᱽ ᱮ ᱧᱟᱢ ᱟᱠᱟᱫᱼᱟ, ᱚᱱᱟ ᱠᱷᱟᱹᱛᱤᱨ ᱯᱟᱞᱮ ᱫᱚ ᱦᱟᱯᱛᱟ ᱨᱮ ᱦᱩᱭ ᱟᱠᱟᱱᱟ᱾ ᱪᱚᱞᱚ, ᱱᱤᱛᱚᱜ ᱫᱚ ᱞᱟᱡᱟᱣ ᱵᱟᱠᱚ ᱞᱟᱡᱟᱣ ᱠᱟᱱ, ᱮᱱᱮᱡ ᱛᱮ ᱯᱚᱨᱮ ᱯᱨᱟᱭᱤᱡᱽ ᱮᱢ ᱧᱟᱢ ᱟᱠᱟᱫ, ᱩᱱ ᱡᱚᱠᱷᱚᱱ ᱵᱟᱢ ᱞᱟᱡᱟᱣ ᱞᱮᱱᱟ? ᱟᱪᱪᱷᱟ, ᱴᱷᱤᱠ ᱜᱮᱭᱟ, ᱚᱱᱟ ᱠᱟᱛᱷᱟ᱾ 80 ᱴᱚᱠᱚ ᱧᱩᱛᱩᱢ, ᱵᱟᱝ, ᱵᱟᱝ ᱠᱟᱱᱟ, ᱵᱟᱪᱮ, ᱵᱟᱝ ᱠᱟᱱᱟ, 80 ᱴᱚᱠᱚ ᱧᱩᱛᱩᱢ ᱫᱚ᱾ ᱟᱫᱚ ᱪᱤᱞᱤ ᱧᱩᱛᱩᱢ? ᱦᱮᱢᱟ ᱢᱟᱞᱤ ᱢᱩᱨᱢᱩ᱾ ᱦᱮᱢᱟ ᱢᱟᱞᱤ, ᱢᱟᱱᱮ ᱵᱚᱢᱵᱮ ᱠᱷᱚᱱᱟᱜ ᱦᱮᱡ ᱠᱟᱱᱟ᱾ ᱟᱪᱪᱷᱟ, ᱴᱷᱤᱠ ᱜᱮᱭᱟ᱾ ᱧᱮᱞ ᱧᱚᱜᱚᱜ ᱢᱮ᱾ ᱯᱷᱟᱥᱴ ᱯᱨᱟᱭᱤᱡᱽ ᱮ ᱦᱚᱠᱫᱟᱨ ᱟᱠᱟᱱᱟ᱾ ᱥᱳᱱᱟᱞᱤ ᱢᱟᱨᱰᱤ᱾ ᱥᱳᱱᱟᱞᱤ ᱢᱟᱨᱟᱱᱰᱤ᱾ ᱟᱹᱛᱩ ᱫᱚ? ᱱᱤᱣᱛᱤ᱾ ᱱᱤᱣᱛᱤ᱾ ᱟᱨ ᱱᱚᱰᱮ ᱮᱱᱮᱡ ᱠᱮᱜᱼᱟ ᱵᱤᱱ, ᱪᱮᱫ ᱞᱮᱠᱟ ᱵᱤᱱ ᱵᱩᱡᱷᱟᱹᱣ ᱠᱮᱜᱼᱟ? ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱞᱟᱡᱟᱣ ᱵᱟᱠᱚ ᱞᱟᱡᱟᱣ ᱠᱟᱱ, ᱮᱱᱮᱡ ᱛᱮ ᱯᱚᱨᱮ ᱯᱨᱟᱭᱤᱡᱽ ᱮᱢ ᱧᱟᱢ ᱟᱠᱟᱫ, ᱩᱱ ᱡᱚᱠᱷᱚᱱ ᱵᱟᱢ ᱞᱟᱡᱟᱣ ᱞᱮᱱᱟ? ᱟᱪᱪᱷᱟ, ᱴᱷᱤᱠ ᱜᱮᱭᱟ, ᱚᱱᱟ ᱠᱟᱛᱷᱟ᱾ 80 ᱴᱚᱠᱚ ᱧᱩᱛᱩᱢ, ᱵᱟᱝ, ᱵᱟᱝ ᱠᱟᱱᱟ, ᱵᱟᱪᱮ, ᱵᱟᱝ ᱠᱟᱱᱟ, 80 ᱴᱚᱠᱚ ᱧᱩᱛᱩᱢ ᱫᱚ᱾ ᱟᱫᱚ ᱪᱤᱞᱤ ᱧᱩᱛᱩᱢ? ᱦᱮᱢᱟ ᱢᱟᱞᱤ ᱢᱩᱨᱢᱩ᱾ ᱦᱮᱢᱟ ᱢᱟᱞᱤ, ᱢᱟᱱᱮ ᱵᱚᱢᱵᱮ ᱠᱷᱚᱱᱟᱜ ᱦᱮᱡ ᱠᱟᱱᱟ᱾ ᱟᱪᱪᱷᱟ, ᱴᱷᱤᱠ ᱜᱮᱭᱟ᱾ ᱦᱮᱢᱟ ᱢᱟᱞᱤ ᱢᱩᱨᱢᱩ ᱪᱮ ᱪᱤᱞᱤ ᱢᱮᱱ ᱠᱮᱜᱼᱟᱭ? ᱪᱤᱞᱤ? ᱦᱮᱢᱟ ᱢᱟᱞᱤ ᱢᱩᱨᱢᱩ᱾ ᱟᱪᱪᱷᱟ, ᱟᱸᱡᱚᱢ ᱠᱮᱜᱼᱟ ᱵᱚᱱ ᱥᱮ ᱵᱟᱵᱚᱱ ᱟᱸᱡᱚᱢ ᱞᱟ? ᱵᱟᱲᱟᱭ ᱠᱟᱜ ᱫᱚᱨᱠᱟᱨ ᱪᱮ? ᱟᱹᱛᱩ ᱫᱚ? ᱢᱟᱨᱟᱝ ᱜᱩᱲᱛᱟᱹ᱾ ᱢᱟᱱᱮ ᱵᱚᱲ ᱜᱩᱲᱛᱟ᱾ ᱜᱩᱲᱛᱟ᱾ ᱵᱩᱡᱷᱟᱹᱣ ᱯᱮ ᱛᱚ? ᱦᱚᱸ, ᱴᱷᱤᱠ ᱜᱮᱭᱟ᱾ ᱟᱫᱚ ᱪᱮᱫ ᱞᱮᱠᱟ ᱵᱤᱱ ᱵᱩᱡᱷᱟᱹᱣ ᱠᱮᱫᱟ? ᱱᱟᱯᱟᱭ ᱜᱮ᱾ ᱱᱟᱯᱟᱭ ᱜᱮ᱾ ᱞᱟᱸᱜᱟ ᱦᱚᱸ ᱵᱟᱹᱵᱤᱱ ᱞᱟᱸᱜᱟ ᱧᱚᱜ ᱞᱮᱱᱟ? ᱵᱟᱝ, ᱮᱱᱮᱡ ᱡᱚᱠᱷᱚᱱ ᱨᱟᱹᱥᱠᱟᱹ ᱜᱮ ᱵᱩᱡᱷᱟᱹᱜ ᱠᱟᱱᱟ᱾ ᱚ ᱦᱚᱸ᱾ ᱮᱱᱮᱡ ᱡᱚᱦᱚᱜ ᱫᱚ ᱨᱟᱹᱥᱠᱟᱹ ᱵᱩᱡᱷᱟᱹᱜ ᱠᱟᱱ ᱛᱟᱦᱮᱸᱫ, ᱯᱨᱟᱭᱤᱡᱽ ᱡᱚᱢ ᱡᱚᱠᱷᱚᱱ ᱫᱚ ᱦᱟᱢᱟᱞᱮ ᱠᱟᱱᱟ᱾ ᱚ ᱦᱚᱸ, ᱟᱫᱚ ᱡᱟᱦᱟᱸᱭ ᱠᱚ ᱵᱟᱵᱟ ᱪᱮ, ᱦᱮᱸ? ᱦᱳᱭ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱤ ᱛᱷᱟᱭᱚ ᱠᱟᱛᱮ ᱱᱩᱭ ᱦᱚᱸ ᱥᱟᱨᱦᱟᱣ ᱮᱢᱟ ᱠᱟᱱᱟ᱾ ᱢᱟᱨᱟᱝ ᱡᱩᱛ ᱛᱮ ᱨᱤᱱᱤᱡ ᱠᱟᱱᱟᱭ ᱦᱮᱢᱟᱢᱚᱱᱤ ᱢᱩᱨᱢᱩ᱾ ᱚᱱᱠᱟ ᱜᱮ 3, ᱴᱳᱠᱚᱱ 3᱾ ᱫᱤᱢᱟᱹᱭ, ᱫᱤᱢᱟᱹᱭ, ᱟᱲᱟᱜ ᱯᱮ, ᱫᱟᱹᱭ ᱠᱚ, ᱢᱟᱹᱭ ᱠᱚ, ᱡᱚᱛᱚ ᱜᱮ ᱟᱲᱟᱜ ᱯᱮ, ᱩᱱᱤ ᱦᱚᱸ ᱯᱨᱟᱭᱤᱡᱽ ᱤᱫᱤᱭᱟ᱾ 103 ᱫᱤᱢᱟᱹᱭ ᱦᱟᱯᱮ᱾ ᱛᱤᱸᱜᱩ ᱦᱟᱛᱟᱲ ᱠᱚᱜ ᱢᱮ, ᱦᱳᱭ᱾ 3᱾ ᱥᱮ ᱱᱚᱣᱟ ᱯᱨᱟᱭᱤᱡᱽ ᱫᱚ ᱪᱟᱞᱟᱭᱟᱭ ᱫᱩᱨᱜᱟᱹ ᱵᱮᱴᱟ᱾ ᱟᱹᱰᱤ ᱟᱹᱰᱤ ᱥᱟᱨᱦᱟᱣ᱾ ᱩᱱᱤ ᱜᱮ ᱡᱚᱦᱟᱨᱟᱭ ᱢᱮ᱾ ᱯᱨᱟᱭᱤᱡᱽ ᱮᱢ ᱟᱠᱟᱫ ᱢᱮᱭᱟ ᱩᱱᱤ ᱜᱮ᱾ ᱟᱪᱪᱷᱟ ᱢᱟᱹᱭ, ᱦᱟᱯᱮ ᱟᱸᱡᱚᱢ ᱧᱚᱜ ᱢᱮ᱾ ᱢᱟ, ᱯᱨᱟᱭᱤᱡᱽ ᱦᱚᱸ ᱵᱟᱵᱚ ᱮᱢᱟᱭᱟ ᱛᱚ᱾ ᱦᱚᱸ, ᱴᱷᱤᱠ ᱜᱮᱭᱟ, ᱩᱱᱤ ᱵᱟᱭ ᱞᱟᱹᱭ ᱠᱮᱭᱟ᱾ ᱮᱱᱮᱡ ᱜᱮ ᱵᱟᱲᱟᱭᱟ, ᱩᱱᱤ ᱫᱚ ᱞᱟᱹᱭ ᱫᱚ ᱵᱟᱭ ᱵᱟᱲᱟᱭᱟ, ᱦᱳᱭ᱾ 3᱾ ᱛᱟᱨᱯᱚᱨᱮ 120᱾ ᱱᱚᱣᱟ ᱫᱚ ᱰᱟᱠᱛᱟᱨ ᱵᱟᱹᱵᱩ᱾ ᱴᱷᱤᱠ ᱜᱮᱭᱟ᱾ ᱟᱹᱰᱤ ᱟᱹᱰᱤ ᱥᱟᱨᱦᱟᱣ, ᱛᱤ ᱛᱷᱟᱭᱚ ᱠᱟᱛᱮ ᱱᱩᱠᱤᱱ ᱦᱚᱸ ᱥᱚᱢᱚᱨᱛᱷᱚᱱ ᱮᱢᱟ᱾ ᱟᱪᱪᱷᱟ, ᱴᱷᱤᱠ ᱜᱮᱭᱟ, ᱩᱱᱤ ᱦᱚᱨᱚᱵᱚᱨᱚᱭᱮᱱᱟ᱾ 120, 116, 116᱾ ᱢᱟ ᱫᱟᱹᱭ, ᱯᱟᱹᱨᱣᱟᱹ ᱠᱚᱢ ᱟᱹᱜᱩ ᱠᱟᱜ ᱠᱷᱟᱱ ᱱᱚᱛᱮ ᱟᱹᱜᱩ ᱛᱚᱨᱟᱭ ᱢᱮ᱾ ᱱᱚᱣᱟ ᱫᱚ ᱪᱟᱴᱟᱱ ᱵᱟᱹᱵᱩ, ᱪᱟᱴᱟᱱ ᱵᱟᱹᱵᱩ᱾ ᱜᱚᱴᱟ ᱯᱟᱲᱟ ᱠᱚᱭᱚᱜ ᱵᱤᱱ, ᱵᱟᱫᱟᱢ ᱵᱩᱨᱩ ᱦᱚᱸ ᱧᱮᱞ ᱵᱤᱱ, ᱱᱚᱛᱮ ᱦᱚᱸ ᱟᱹᱛᱩ ᱦᱚᱸ ᱧᱮᱞ ᱵᱤᱱ᱾ ᱦᱟᱱᱛᱮ ᱡᱤᱞ ᱠᱚ ᱡᱚᱢ ᱪᱟᱵᱟᱭᱟ, ᱱᱟᱛᱮ ᱦᱚᱲ ᱠᱚᱠᱚ ᱦᱤᱡᱩᱜᱼᱟ᱾ ᱚ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱤᱱᱟᱹᱜ ᱪᱟᱞᱟᱣᱱᱟ ᱱᱤᱛᱚᱜ? ᱢᱟᱥᱮ ᱢᱟᱹᱭ, ᱥᱟᱢᱱᱟ ᱧᱚᱜᱚᱜ ᱢᱮ᱾ ᱥᱩᱨ ᱥᱩᱨ᱾ 181᱾ 181᱾ ᱱᱚᱣᱟ ᱫᱚ ᱫᱟᱜ ᱞᱩ ᱪᱟᱞᱟᱜᱼᱟ, ᱫᱟᱜ ᱠᱚ ᱪᱟᱵᱟ ᱮᱢᱟᱱᱚᱜ᱾ ᱟᱹᱰᱤ ᱟᱹᱰᱤ ᱥᱟᱨᱦᱟᱣ, ᱱᱤᱭᱟᱹ ᱛᱤ ᱛᱷᱟᱭᱚ ᱠᱟᱛᱮ ᱥᱟᱨᱦᱟᱣ ᱮᱢᱟ᱾ ᱟᱨᱮ, ᱯᱟᱨᱟᱡᱽ ᱪᱟᱯᱮ ᱞᱚᱠᱲᱟ ᱪᱟᱹᱞᱩ ᱟᱠᱟᱱᱟ᱾ ᱯᱷᱳᱱ ᱦᱤᱡᱩᱜ ᱠᱟᱱ ᱜᱮᱭᱟ ᱱᱚᱛᱮ᱾ ᱟᱨ ᱱᱟᱜ ᱯᱟᱨᱟᱡᱽ ᱤᱫᱤ ᱠᱟᱛᱮ ᱫᱚ ᱦᱚᱨᱚᱵᱚᱨᱚ ᱟᱞᱚᱯᱮ ᱪᱟᱞᱟᱜᱼᱟ, ᱦᱳᱭ᱾ ᱢᱟᱱᱮ ᱴᱷᱤᱞᱤ ᱦᱮᱨᱢᱮᱫ ᱠᱟᱛᱮ ᱜᱮ ᱱᱟᱜ ᱞᱩᱴ ᱧᱚᱜ ᱯᱮ, ᱵᱟᱝᱠᱷᱟᱱ ᱫᱚ ᱚᱠᱟ ᱞᱮᱠᱟ? 181, 103, 103᱾ ᱮ ᱢᱟᱹᱭ, ᱟᱹᱰᱤ ᱥᱚᱠᱛᱚ ᱦᱚᱦᱚ ᱦᱚᱪᱚᱧ ᱠᱟᱱᱟ ᱱᱩᱭ ᱫᱚ᱾ ᱥᱩᱱᱤᱞ ᱵᱟᱹᱵᱩ᱾ ᱪᱟᱞ ᱩᱛᱟᱹᱨ ᱢᱮ᱾ ᱟᱹᱰᱤ ᱟᱹᱰᱤ ᱥᱟᱨᱦᱟᱣ, ᱱᱩᱭ ᱦᱚᱸ ᱛᱤ ᱛᱷᱟᱭᱚ ᱠᱟᱛᱮ ᱥᱟᱨᱦᱟᱣ ᱧᱚᱜ ᱮᱢᱟ᱾ 122᱾ ᱮ ᱢᱟᱹᱭ, ᱠᱟᱞᱚᱢ ᱨᱮᱱᱟᱜ ᱡᱚᱦᱟᱨ ᱟᱞᱮ ᱢᱮ᱾ 100᱾ ᱱᱩᱭ ᱛᱤ ᱛᱷᱟᱭᱚ ᱠᱟᱛᱮ ᱥᱟᱨᱦᱟᱣ ᱮᱢᱟ᱾ ᱟᱸᱡᱚᱢᱚᱜ ᱠᱟᱱᱟ ᱨᱚᱲ? ᱞᱟᱸᱜᱟ ᱪᱟᱵᱟ ᱟᱠᱟᱱ ᱫᱚᱵᱚᱱ᱾ 309᱾ ᱚᱸᱰᱮ ᱫᱩᱲᱩᱵ ᱟᱠᱟᱱᱟ ᱫᱚ ᱵᱮᱴᱨᱤ᱾ ᱟᱞᱚᱵᱤᱱ ᱪᱟᱞᱟᱜᱼᱟ ᱫᱟᱹᱭ᱾ 309᱾ ᱴᱷᱤᱠᱟᱹ ᱯᱟᱛᱨᱟ᱾ ᱟᱹᱰᱤ ᱟᱹᱰᱤ ᱥᱟᱨᱦᱟᱣ᱾ ᱛᱤ ᱛᱷᱟᱭᱚ ᱛᱮ ᱱᱩᱠᱤᱱ ᱥᱟᱨᱦᱟᱣ ᱠᱤᱱ ᱢᱟ᱾ 355, 355᱾ ᱠᱤᱨᱛᱚᱱ ᱵᱟᱹᱵᱩ᱾ ᱨᱩᱦᱚ ᱛᱤ ᱛᱷᱟᱭᱚ ᱠᱟᱛᱮ ᱥᱟᱨᱦᱟᱣ ᱧᱚᱜ ᱢᱮ᱾ 151, 151᱾ ᱠᱟᱨᱛᱤᱠ ᱵᱟᱹᱵᱩ᱾ ᱱᱩᱠᱤᱱ ᱦᱚᱸ ᱛᱤ ᱛᱷᱟᱭᱚ ᱠᱟᱛᱮ ᱠᱟᱹᱴᱤᱡ ᱥᱟᱨᱦᱟᱣ ᱧᱚᱜ ᱠᱤᱱ ᱢᱟ᱾ 126, 126᱾ ᱱᱚᱣᱟ ᱫᱚ ᱯᱷᱩᱲᱤ ᱵᱟᱹᱵᱩ᱾ ᱡᱳᱨ ᱥᱮ ᱱᱩᱠᱤᱱ ᱦᱚᱸ ᱛᱤ ᱛᱷᱟᱭᱚ ᱧᱚᱜ ᱠᱤᱱ ᱢᱟ᱾ ᱠᱷᱟᱹᱞᱤ ᱚᱱᱟ ᱥᱤᱠᱲᱤ ᱛᱷᱟᱭᱚ ᱪᱮᱫ ᱞᱮᱠᱟ ᱯᱷᱮᱴ, ᱯᱷᱮᱴ, 149᱾ ᱥᱚᱢᱵᱷᱩ ᱵᱟᱹᱵᱩ᱾ ᱱᱩᱠᱤᱱ ᱛᱤ ᱛᱷᱟᱭᱚ ᱧᱚᱜ ᱠᱤᱱ ᱢᱟ᱾ শোন না, আমার মোবাইলটা ধর, কভারটা খুল না, ক্যামেরাটা মুখ থেকে পুষ। ତାପରେ 13। ᱢᱚᱴᱟ ᱵᱷᱚᱬᱡᱟ᱾ ᱞᱚᱜᱚᱱ ᱜᱚᱫᱚᱜ ᱯᱮ᱾ ᱛᱤ ᱛᱷᱟᱭᱚ ᱧᱚᱜ ᱢᱟ᱾ 40, 15 ᱥᱮᱠᱮᱱᱰ, 20 ᱥᱮᱠᱮᱱᱰ᱾ ᱟᱪᱪᱷᱟ, 1 ᱨᱳᱞ ᱱᱚᱢᱵᱚᱨ ᱦᱤᱡᱩᱜ ᱵᱤᱱ᱾ ᱥᱚᱯᱱᱚ ᱵᱟᱹᱵᱩ᱾ ᱮᱢᱟ ᱢᱮ, ᱛᱤ ᱴᱷᱟᱶ ᱧᱚᱜ ᱠᱤᱱ ᱢᱟ᱾ ᱩᱱᱟᱹᱜ ᱡᱤᱞᱤᱧ ᱠᱚᱨᱮ ᱥᱟᱵᱟᱭ ᱠᱟᱱᱟ᱾ ᱮᱠᱟᱞᱚᱵᱽᱵᱚ᱾ ᱰᱤᱡᱮ᱾ ᱰᱤᱡᱮ ᱛᱟᱦᱮᱸ, ᱵᱟᱝᱟ, ᱩᱱᱤ ᱯᱨᱟᱭᱤᱡᱽ ᱧᱟᱢᱤᱡ ᱜᱮ ᱛᱟᱦᱮᱸ ᱧᱚᱜ ᱢᱟ, ᱰᱤᱡᱮ ᱵᱟᱹᱵᱩ ᱢᱟ ᱫᱤᱱ ᱛᱟᱦᱮᱸ ᱧᱚᱜ ᱢᱟ᱾ ᱟᱹᱰᱤ ᱟᱹᱰᱤ ᱥᱟᱨᱦᱟᱣ᱾ ᱤᱧᱟᱹᱜ ᱵᱟᱝ ᱠᱟᱱᱟ᱾ ᱟᱯᱮᱭᱟᱜ ᱵᱮᱴᱟ᱾ ᱡᱚᱦᱟᱨ ᱟᱢᱟ ᱠᱚ᱾ ᱵᱩᱨᱩ ᱧᱚᱜ ᱵᱩᱨᱩ ᱞᱮᱠᱟ, ᱢᱟᱨᱟᱝ ᱠᱟᱞᱠᱟ ᱵᱩᱨᱩ ᱞᱮᱠᱟ᱾ 354᱾ 354 ᱫᱚ ᱥᱤᱵᱟ ᱵᱟᱹᱵᱩᱭ ᱮᱢᱟ᱾ ᱡᱚᱛᱚ ᱦᱚᱲ ᱛᱟᱦᱮᱸ ᱠᱟᱱᱟ, ᱦᱮᱡ ᱟᱠᱟᱱᱟ᱾ ᱩᱢᱮᱥᱤᱭᱟ᱾ ᱫᱟᱫᱟ, ᱠᱩᱠᱢᱩ ᱠᱟᱱᱟᱢ ᱛᱟᱦᱮᱱ ᱯᱟᱪᱮ? ᱚᱱᱟ ᱵᱟᱝ ᱵᱚᱥᱚᱜ ᱠᱟᱱᱟ, ᱦᱟᱲᱟᱢ ᱜᱤᱭᱟᱹᱧ ᱢᱮᱱᱛᱮ ᱫᱚ᱾ ᱞᱟᱸᱜᱟᱭᱮᱱᱟᱹᱧ ᱢᱮᱱᱮᱫᱼᱟ ᱯᱟᱪᱮ᱾ ᱛᱤ ᱛᱟᱦᱮᱸ ᱠᱟᱱᱟ ᱱᱩᱠᱤᱱ ᱦᱚᱸ᱾ ᱥᱮᱨᱮᱧ ᱛᱮᱞᱟ, ᱥᱮᱨᱮᱧ ᱛᱮᱞᱟ ᱛᱟᱵᱚᱱ ᱨᱮᱰᱤ ᱢᱮ᱾ 161, 587᱾ ᱚᱠᱟ ᱞᱮᱠᱟ ᱠᱤᱱ ᱥᱮᱨᱮᱧ ᱞᱟᱜᱼᱟ? ᱚᱱᱟ ᱠᱷᱟᱹᱛᱤᱨ ᱯᱷᱟᱥᱴ ᱯᱨᱟᱭᱤᱡᱽ ᱠᱤᱱ ᱦᱟᱢᱮᱴ ᱟᱠᱟᱱᱟ᱾ ᱮ, ᱠᱚᱲᱟ, ᱚᱪᱚᱜ ᱢᱮᱥᱮ᱾ ᱦᱚᱲ ᱜᱮ ᱮᱢᱟ ᱠᱤᱱ ᱢᱮ᱾ ᱦᱚᱲ ᱵᱟᱵᱚ ᱦᱩᱭᱩᱜ ᱠᱟᱱᱟ᱾ ᱵᱟᱨ ᱦᱚᱲ ᱪᱟᱞᱟᱣ ᱵᱤᱱ ᱥᱮ᱾ ᱱᱩᱠᱤᱱ ᱫᱚ ᱱᱟᱦᱟᱜ ᱥᱮᱨᱮᱧ ᱛᱮᱞᱟ ᱯᱷᱟᱥᱴ ᱯᱨᱟᱭᱤᱡᱽ ᱠᱤᱱ ᱧᱟᱢ ᱟᱠᱟᱫᱟ᱾ ᱛᱤ ᱛᱷᱟᱭᱚ ᱧᱚᱜ ᱠᱤᱱ ᱢᱟ ᱱᱩᱠᱤᱱ ᱦᱚᱸ᱾ ᱟᱵᱚ ᱢᱟ ᱵᱟᱵᱚ ᱥᱮᱨᱮᱧ ᱫᱟᱲᱮᱭᱟᱜᱼᱟ, ᱱᱩᱠᱤᱱ ᱫᱚᱠᱤᱱ ᱥᱮᱨᱮᱧ ᱠᱮᱜᱼᱟ᱾ ᱟᱹᱰᱤ ᱟᱹᱰᱤ ᱥᱟᱨᱦᱟᱣ ᱟᱹᱰᱤ ᱯᱟᱦᱴᱟ ᱥᱮᱫ ᱠᱷᱚᱱᱟᱜ, ᱡᱟ ᱦᱳᱠ ᱯᱩᱭᱞᱩ ᱚᱱᱟ ᱞᱮᱠᱟ ᱵᱤᱱ ᱥᱮᱨᱮᱧ ᱞᱟᱜᱼᱟ, ᱯᱷᱟᱥᱴ ᱯᱨᱟᱭᱤᱡᱽ ᱨᱮᱱᱟᱜ ᱦᱚᱠᱫᱟᱨ ᱠᱟᱱᱟ ᱵᱤᱱ᱾ ᱥᱮᱨᱮᱧ ᱛᱟᱞᱟ ᱨᱮᱜᱮ, ᱱᱩᱠᱤᱱ ᱦᱚᱸ ᱥᱮᱨᱮᱧ ᱛᱟᱞᱟᱨᱮ ᱥᱮᱠᱮᱱᱰ ᱯᱨᱟᱭᱤᱡᱽ ᱞᱮᱠᱟᱛᱮ ᱠᱤᱱ ᱦᱚᱠᱫᱟᱨ ᱟᱠᱟᱱᱟ, 5962᱾ ᱟᱹᱰᱤ ᱟᱹᱰᱤ ᱥᱟᱨᱦᱟᱣ, ᱛᱤ ᱛᱷᱟᱭᱚ ᱠᱟᱛᱮ ᱠᱤᱱ ᱥᱟᱨᱦᱟᱣ ᱠᱤᱱ ᱢᱟ᱾ ᱫᱟᱠᱟ ᱡᱚᱢ ᱥᱚᱢᱚᱭ ᱫᱚ ᱵᱟᱭ ᱦᱩᱭ ᱟᱠᱟᱱᱟ᱾ ᱟᱭᱳ ᱯᱟᱥᱴᱟ, ᱵᱩᱰᱷᱤ ᱟᱭᱳ ᱯᱟᱥᱴᱟ ᱯᱷᱟᱥᱴ ᱯᱨᱟᱭᱤᱡᱽ ᱞᱮᱠᱟᱛᱮ ᱠᱤᱱ ᱦᱚᱠᱫᱟᱨ ᱟᱠᱟᱱᱟ 05᱾ ᱛᱤ ᱛᱷᱟᱭᱚ ᱧᱚᱜ ᱢᱟ᱾ ᱡᱟ ᱦᱚ ᱦᱚᱨᱦᱚ ᱟᱠᱟᱫ ᱵᱚᱱᱟ ᱠᱤᱱ ᱢᱮᱱᱛᱮ ᱵᱚᱱ ᱮᱱᱮᱡ ᱟᱸᱜᱟ ᱫᱟᱲᱮᱭᱟᱫᱟ᱾ ᱵᱟᱝᱠᱷᱟᱱ ᱦᱩᱱᱟᱹᱝ ᱟᱵᱚ ᱢᱟ ᱛᱤ ᱦᱚᱲ ᱢᱟᱲ ᱚᱠᱟ ᱠᱚᱨᱮ ᱵᱚᱱ ᱜᱚᱞᱴᱷᱟᱣ ᱠᱚᱣᱟ ᱦᱩᱱᱟᱹᱝ᱾ ᱱᱚᱣᱟ ᱫᱚ ᱥᱤᱨᱯᱟᱹ ᱠᱤᱱ ᱪᱟᱞᱟ᱾ ᱮᱱᱮᱡ ᱨᱮᱜᱮ ᱵᱩᱰᱷᱤ ᱟᱭᱳ ᱯᱟᱥᱴᱟ ᱞᱮ ᱫᱚᱦᱚ ᱞᱮᱫ ᱛᱟᱦᱮᱸ ᱫᱚ, ᱞᱟᱜᱽᱲᱮ ᱠᱚᱲᱟ ᱠᱚ ᱥᱟᱡᱟᱣ ᱥᱟᱯᱲᱟᱣ ᱞᱮᱫ ᱛᱟᱦᱮᱸ ᱫᱚ, ᱯᱷᱟᱥᱴ ᱯᱨᱟᱭᱤᱡᱽ ᱞᱮᱠᱟ ᱛᱮᱠᱤᱱ ᱦᱚᱠᱫᱟᱨ ᱟᱠᱟᱱᱟ᱾ ᱡᱟᱦᱟᱸ ᱟᱹᱰᱤ ᱨᱩᱥᱤᱠᱟ ᱵᱩᱰᱷᱤ ᱟᱭᱳ ᱦᱚᱲ ᱛᱟᱹᱠᱤᱱ ᱠᱟᱱᱟ ᱠᱤᱱ, ᱥᱮᱨᱮᱧ ᱨᱮᱦᱚᱸ ᱠᱤᱱ ᱤᱫᱤ ᱠᱮᱜᱼᱟ, ᱞᱩᱦᱩᱠ ᱨᱮᱦᱚᱸ ᱠᱤᱱ ᱤᱫᱤ ᱠᱮᱜᱼᱟ᱾ ᱡᱩᱢᱤ ᱵᱟᱹᱵᱩ᱾ ᱱᱩᱠᱤᱱ ᱫᱚ ᱵᱩᱰᱷᱤ ᱟᱭᱳ ᱯᱟᱥᱴᱟ ᱥᱮᱫ ᱠᱷᱚᱱᱟᱜ ᱥᱮᱠᱮᱱᱰ ᱯᱨᱟᱭᱤᱡᱽ ᱞᱮᱠᱟ ᱛᱮᱠᱤᱱ ᱦᱚᱠᱫᱟᱨ ᱟᱠᱟᱱᱟ ᱮᱱᱮᱡ ᱨᱮ᱾ ᱮᱱᱮᱡ ᱟᱹᱭᱩᱨ ᱛᱟᱦᱮᱸ ᱠᱟᱱᱟ᱾ ᱮᱱᱮᱡ ᱟᱹᱭᱩᱨ᱾ ᱱᱚᱣᱟ ᱯᱨᱟᱭᱤᱡᱽ ᱫᱚ ᱥᱟᱣᱱᱟ ᱵᱟᱹᱵᱩ᱾ ᱛᱤ ᱛᱷᱟᱭᱚ ᱧᱚᱜ ᱠᱤᱱ ᱢᱟ᱾ ᱵᱟᱜᱽᱰᱟᱸᱜᱟ ᱠᱚᱲᱟ ᱠᱚ ᱥᱟᱡᱟᱣ ᱥᱟᱯᱲᱟᱣ ᱟᱠᱟᱱ ᱱᱮᱥᱟᱜ ᱟᱴᱨᱟᱠᱥᱚᱱ ᱯᱨᱟᱭᱤᱡᱽ ᱰᱨᱮᱥᱤᱝ ᱴᱮᱵᱩᱞ᱾ ᱛᱚ ᱩᱱᱠᱤᱱ ᱦᱚᱸ ᱦᱩᱲᱩ ᱦᱩᱲᱩ ᱨᱮ ᱢᱮᱱᱟᱜ ᱠᱤᱱᱟ, ᱚᱠᱚᱭ ᱯᱷᱟᱥᱴ ᱯᱨᱟᱭᱤᱡᱽ, ᱚᱠᱚᱭ ᱫᱚ ᱥᱮᱠᱮᱱᱰ ᱯᱨᱟᱭᱤᱡᱽ᱾ ᱛᱚ ᱯᱷᱟᱥᱴ ᱯᱨᱟᱭᱤᱡᱽ ᱞᱮᱠᱟ ᱛᱮᱠᱤᱱ ᱦᱚᱠᱫᱟᱨ ᱟᱠᱟᱱᱟ 84, 84 ᱛᱤ ᱛᱷᱟᱭᱚ ᱠᱤᱱ ᱢᱟ᱾ 84᱾ ᱱᱚᱣᱟ ᱫᱚ ᱡᱚᱛᱚ ᱟᱵᱚ ᱵᱟᱜᱽᱰᱟᱸᱜᱟ ᱟᱹᱛᱩ ᱠᱚᱲᱟ ᱫᱚ᱾ ᱠᱚᱥᱴᱚ ᱜᱮᱭᱟ ᱥᱮ᱾ ᱡᱚᱛᱚ ᱠᱚ ᱟᱹᱜᱩᱭ ᱢᱟ, ᱡᱚᱛᱚ ᱦᱚᱲ ᱛᱮᱵᱚᱱ ᱮᱢᱟᱭᱟ᱾ ᱟᱹᱜᱩᱭ ᱯᱮ, ᱟᱹᱜᱩᱭ ᱯᱮ᱾ ᱟᱞᱚᱵᱤᱱ ᱧᱩᱨᱟᱭᱟ᱾ ᱟᱞᱚᱵᱤᱱ ᱛᱟᱵᱟᱜᱟ ᱵᱟᱹᱵᱩ᱾ ᱟᱹᱰᱤ ᱥᱚᱠᱛᱚ ᱟᱹᱲᱤᱥᱚᱜᱼᱟ ᱵᱟᱝᱠᱷᱟᱱ᱾ ᱧᱮᱞ ᱧᱚᱜᱚᱜ ᱢᱮ᱾ ᱧᱮᱞ ᱧᱚᱜ᱾ ᱪᱟᱞᱟᱣ ᱵᱤᱱ, ᱪᱟᱞᱟᱣ ᱵᱤᱱ᱾ ᱪᱚᱞᱚ, ᱪᱚᱞᱚ, ᱠᱚᱲᱟ ᱠᱚ ᱪᱟᱞᱟᱣ ᱧᱚᱜᱚᱜ ᱢᱟ, ᱫᱮᱞᱟ᱾ ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱡᱚᱛᱚ ᱠᱚᱲᱟ᱾ ᱟᱞᱚ ᱯᱮ ᱮᱥᱮᱫᱮᱭᱟ ᱵᱟᱹᱵᱩ, ᱯᱷᱳᱴᱳ ᱧᱚᱜ ᱜᱮᱭᱟ ᱵᱚᱱ ᱭᱟ᱾ ᱯᱷᱟᱥᱴ ᱯᱨᱟᱭᱤᱡᱽ ᱨᱮ ᱦᱚᱠᱫᱟᱨ ᱟᱠᱟᱱᱟ᱾ ᱚᱱᱟ ᱫᱚ ᱫᱚᱦᱚ ᱠᱟᱜ ᱯᱮ ᱥᱮ᱾ ᱡᱳᱨ ᱥᱳᱨ ᱛᱟᱲᱤ ᱧᱚᱜ ᱢᱟ᱾ ᱡᱳᱨ ᱥᱳᱨ ᱛᱟᱲᱤ ᱢᱟ᱾ ᱚᱱᱛᱮ ᱥᱩᱨ ᱧᱚᱜ ᱢᱮ, ᱚᱱᱛᱮ ᱥᱩᱨ ᱧᱚᱜ ᱢᱮ, ᱱᱚᱣᱟ ᱟᱡ ᱯᱟᱴᱟ ᱨᱮ ᱛᱟᱦᱮᱱ ᱢᱮ᱾ ᱥᱩᱨᱩᱜ ᱵᱤᱱ ᱭᱟ᱾ ᱟᱡ ᱯᱟᱴᱟ ᱨᱮ ᱛᱟᱦᱮᱱ ᱢᱮ, ᱟᱡ ᱯᱟᱴᱟ ᱨᱮ ᱛᱟᱦᱮᱱ ᱢᱮ, ᱪᱮᱫ ᱵᱟᱭ ᱪᱮᱠᱟᱜ ᱠᱟᱱᱟ᱾ ᱪᱟᱵᱤ ᱠᱟᱹᱴᱤᱡ ᱮᱢᱟᱭ ᱵᱤᱱ᱾ ᱪᱟᱵᱤ ᱠᱟᱹᱴᱤᱡ ᱮᱢᱟᱭ ᱵᱤᱱ᱾ ᱟᱪᱪᱷᱟ, ᱢᱟ ᱪᱤᱞᱤ ᱧᱩᱛᱩᱢ? ᱥᱳᱱᱟᱞᱤ ᱢᱟᱨᱰᱤ᱾ ᱥᱳᱱᱟᱞᱤ ᱢᱟᱨᱟᱱᱰᱤ᱾ ᱟᱹᱛᱩ ᱫᱚ? ᱱᱤᱣᱛᱤ᱾ ᱱᱤᱣᱛᱤ᱾ ᱟᱨ ᱱᱚᱰᱮ ᱮᱱᱮᱡ ᱠᱮᱜᱼᱟ ᱵᱤᱱ, ᱪᱮᱫ ᱞᱮᱠᱟ ᱵᱤᱱ ᱵᱩᱡᱷᱟᱹᱣ ᱠᱮᱜᱼᱟ? ᱨᱟᱹᱥᱠᱟᱹ ᱜᱮᱞᱤᱧ ᱵᱩᱡᱷᱟᱹᱣ ᱠᱮᱫᱟ᱾ ᱯᱩᱨᱟᱹ ᱨᱟᱹᱥᱠᱟᱹ ᱜᱮ᱾ ᱚᱱᱟ ᱠᱷᱟᱹᱛᱤᱨ ᱟᱞᱮ ᱦᱚᱸ ᱨᱟᱹᱥᱠᱟᱹ ᱛᱮ ᱯᱷᱟᱥᱴ ᱯᱨᱟᱭᱤᱡᱽ ᱞᱮ ᱮᱢᱟ ᱠᱚᱣᱟ᱾ ᱟᱨᱦᱚᱸ ᱛᱚᱵᱮ ᱨᱟᱹᱥᱠᱟᱹ᱾ ᱦᱳᱭ, ᱴᱷᱤᱠ ᱜᱮᱭᱟ᱾ ᱡᱚᱛᱚ ᱦᱚᱲ ᱵᱟᱲᱟᱭ ᱠᱮᱜᱼᱟ ᱵᱚᱱ ᱥᱳᱱᱟᱞᱤ ᱢᱟᱨᱟᱱᱰᱤ, ᱟᱹᱛᱩ ᱫᱚ ᱦᱩᱭᱩᱜ ᱠᱟᱱᱟ ᱱᱤᱣᱛᱤ᱾ ᱱᱚᱣᱟ ᱢᱟ ᱪᱟᱹᱵᱤ᱾ ᱵᱷᱤᱛᱤᱨ ᱨᱮᱱᱟᱜ ᱴᱟᱠᱟ ᱠᱚ ᱫᱚᱦᱚ ᱠᱟᱜ ᱢᱮ, ᱦᱳᱭ᱾ ᱟᱨ ᱫᱚᱦᱚ ᱦᱚᱸᱞᱮ ᱫᱚᱦᱚ ᱠᱟᱜ ᱢᱟ ᱟᱫᱚ, ᱦᱳᱭ᱾ ᱡᱟᱢᱟᱭ ᱞᱮ ᱥᱟᱢᱵᱟᱣ ᱟᱠᱟᱫ ᱜᱮᱭᱟ᱾ ᱟᱨ ᱛᱩᱞ ᱥᱟᱦᱟ ᱧᱚᱜ ᱢᱮ᱾ ᱞᱮᱠᱟ ᱛᱮᱠᱤᱱ ᱦᱚᱠᱫᱟᱨ ᱟᱠᱟᱱᱟ 187, 187᱾ ᱱᱩᱠᱤᱱ ᱦᱚᱸ ᱡᱳᱨᱫᱟᱨ ᱛᱟᱲᱤ ᱟᱹᱠᱤᱱ ᱢᱟ᱾ ᱡᱳᱨᱫᱟᱨ ᱛᱟᱲᱤ ᱢᱟ᱾ ᱪᱟᱞᱟᱜ ᱢᱟ᱾ ᱪᱟᱞᱟᱜ ᱧᱚᱜᱚᱜ ᱢᱟ ᱡᱚᱛᱚ ᱠᱚᱲᱟ ᱜᱮ᱾ ᱡᱳᱨ ᱥᱳᱨ ᱛᱮ ᱛᱟᱦᱮᱱ ᱢᱟ᱾ ᱱᱟᱥᱮᱱᱟᱜ ᱢᱟᱲᱟᱝ ᱢᱮ᱾ ᱱᱚᱣᱟ ᱥᱮᱠᱮᱱᱰ ᱯᱨᱟᱭᱤᱡᱽ ᱞᱮᱠᱟᱛᱮ ᱦᱚᱠᱫᱟᱨ ᱟᱠᱟᱱᱟᱭ 9 ᱱᱟᱯᱟᱭ ᱞᱩᱜᱩᱫ ᱟᱨ ᱱᱟᱯᱟᱭ ᱥᱟᱡᱟᱣ᱾ ᱟᱪᱪᱷᱟ, ᱦᱟᱯᱮ ᱢᱮ᱾ ᱧᱩᱛᱩᱢ ᱫᱚ ᱛᱟᱢ? ᱚᱧᱡᱚᱞᱤ ᱥᱚᱨᱮᱱ᱾ ᱚᱧᱡᱚᱞᱤ ᱥᱚᱨᱮᱱ᱾ ᱟᱹᱛᱩ ᱫᱚ? ᱠᱟᱫᱚᱰᱤᱦᱟᱹ᱾ ᱠᱟᱫᱚᱰᱤᱦᱟᱹ᱾ ᱮᱱᱠᱷᱟᱱ ᱫᱚ ᱥᱮᱠᱮᱱᱰ ᱯᱨᱟᱭᱤᱡᱽ ᱞᱮᱠᱟᱛᱮᱢ ᱦᱚᱠᱫᱟᱨ ᱟᱠᱟᱱᱟ, ᱪᱮᱫ ᱞᱮᱠᱟᱢ ᱵᱩᱡᱷᱟᱹᱣ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱛᱚ ᱮᱱᱮᱡ ᱨᱮ ᱨᱟᱹᱥᱠᱟᱹᱢ ᱧᱟᱢ ᱠᱮᱜᱼᱟ ᱪᱮ ᱯᱨᱟᱭᱤᱡᱽ ᱧᱟᱢ ᱠᱟᱛᱮ ᱨᱟᱹᱥᱠᱟᱹᱢ ᱵᱩᱡᱷᱟᱹᱣ ᱠᱮᱜᱼᱟ? ᱮᱱᱮᱡ ᱟᱛᱮ ᱦᱚᱸ ᱨᱟᱹᱥᱠᱟᱹᱧ ᱵᱩᱡᱷᱟᱹᱣ ᱠᱮᱜᱼᱟ ᱟᱨ ᱯᱨᱟᱭᱤᱡᱽ ᱧᱟᱢ ᱟᱛᱮ ᱦᱚᱸ ᱨᱟᱹᱥᱠᱟᱹᱧ ᱵᱩᱡᱷᱟᱹᱣ ᱠᱮᱜᱼᱟ᱾